ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱡᱤᱞ ᱯᱩᱨᱟᱹ ᱠᱚᱥᱟ ᱦᱮᱡ ᱦᱩᱭ ᱜᱚᱫ ᱮᱱ ᱛᱟᱵᱚᱱᱟ ᱱᱟᱦᱟᱜ᱾ ᱵᱮᱥᱤ ᱵᱮᱥᱤ, ᱮᱭ, ᱱᱚᱣᱟ ᱛᱤᱱᱟᱹᱜ ᱦᱚᱲᱟᱜ ᱱᱚᱣᱟ ᱨᱮ ᱦᱟᱥᱟ ᱢᱮᱱᱟᱜᱼᱟ? ᱚᱪᱚᱜ ᱢᱮᱥᱮ᱾ ᱪᱮᱫ ᱵᱚᱨᱵᱟᱫ ᱪᱟᱵᱟ ᱜᱚᱫ ᱠᱟᱜ ᱵᱚᱱᱟ᱾ ᱥᱟᱱᱟᱢ ᱠᱚᱜᱮ ᱡᱚᱦᱟᱨ, ᱤᱧ ᱜᱮ ᱵᱤᱡᱩ ᱟᱨ ᱵᱤᱡᱩ ᱢᱟᱨᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱞᱟᱥᱟᱬᱦᱮᱫ ᱜᱚᱰ ᱡᱚᱦᱟᱨ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧᱟᱜ ᱰᱮᱴ ᱫᱚ ᱱᱟᱦᱟᱜ ᱦᱩᱭᱩᱜ ᱠᱟᱱ ᱛᱟᱵᱚᱱᱟ 25 ᱰᱤᱥᱮᱢᱵᱚᱨ 2024, ᱟᱨ ᱛᱮᱦᱮᱧ ᱫᱚ ᱱᱟᱦᱟᱜ ᱵᱚᱲᱚ ᱫᱤᱱᱚ᱾ ᱟᱨ ᱤᱧ ᱯᱟᱦᱴᱟ ᱥᱮᱱ ᱠᱷᱚᱱ ᱥᱟᱹᱜᱩᱱ ᱥᱟᱱᱟᱢ ᱠᱚᱜᱮ ᱵᱚᱲᱚ ᱫᱤᱱᱚ, ᱥᱟᱹᱜᱩᱱ ᱠᱷᱨᱤᱥᱴᱢᱟᱥ᱾ ᱟᱨ ᱪᱟᱞᱟᱜ ᱠᱟᱱᱟᱞᱮ ᱱᱟᱦᱟᱜ, ᱛᱮᱦᱮᱧ ᱫᱚ ᱯᱤᱥᱴᱤ ᱞᱮ ᱪᱟᱞᱟᱜ ᱠᱟᱱᱟ᱾ ᱟᱨ ᱱᱩᱠᱤᱱ ᱱᱚᱛᱮ ᱨᱮ ᱵᱟᱨ ᱦᱚᱲ ᱟᱨ ᱤᱧ, ᱟᱨ ᱵᱟᱨ ᱦᱚᱲ ᱠᱤᱱ ᱪᱟᱞᱟᱣ ᱟᱠᱟᱱᱟ ᱱᱟᱦᱟᱜ, ᱢᱟᱨᱠᱮᱴᱤᱝ ᱠᱤᱱ ᱪᱟᱞᱟᱣ ᱟᱠᱟᱱᱟ᱾ ᱟᱨ ᱵᱟᱨ ᱦᱚᱲ ᱫᱚ ᱱᱟᱦᱟᱜ ᱚᱲᱟᱜ ᱨᱮᱜᱮ ᱢᱮᱱᱟᱜ ᱠᱤᱱᱟ, ᱩᱱᱠᱤᱱ ᱫᱚ ᱟᱹᱣᱨᱤ ᱠᱤᱱ ᱦᱤᱡᱩᱜᱼᱟ᱾ ᱛᱚ ᱫᱟᱠᱟ ᱠᱚ ᱱᱟᱦᱟᱜ ᱠᱤᱱ ᱡᱚᱢ ᱛᱚᱨᱟᱭᱮᱫ ᱠᱤᱱ, ᱦᱤᱡᱩᱜ ᱠᱟᱱᱟ ᱠᱤᱱ᱾ ᱛᱚ ᱟᱞᱮ ᱱᱟᱦᱟᱜ ᱞᱮ ᱪᱟᱞᱟᱜ ᱠᱟᱱᱟᱞᱮ, ᱯᱤᱥᱴᱤ ᱱᱟᱦᱟᱜ ᱞᱮ ᱪᱟᱞᱟᱜ ᱠᱟᱱᱟ᱾ ᱛᱚ ᱛᱮᱦᱮᱧ ᱫᱚ ᱱᱟᱦᱟᱜ ᱠᱟᱹᱴᱤᱡ ᱯᱤᱥᱴᱤ ᱵᱷᱞᱚᱜ ᱟᱹᱜᱩ ᱠᱟᱛᱮᱧ ᱦᱤᱡᱩᱜ ᱠᱟᱱ ᱛᱟᱵᱚᱱᱟ᱾ ᱛᱚ ᱜᱟᱰᱟ ᱥᱮᱫ ᱱᱟᱦᱟᱜ ᱞᱮ ᱪᱟᱞᱟᱜ ᱠᱟᱱᱟ᱾ ᱟᱨ ᱱᱤᱛᱚᱜ 12:30 ᱜᱟᱱ ᱦᱩᱭᱱᱟ, ᱱᱤᱛᱚᱜ ᱮᱱᱟ ᱞᱮ ᱩᱰᱩᱠᱚᱜ ᱠᱟᱱᱟᱞᱮ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱚᱞᱚ ᱵᱚ ᱪᱟᱞᱟᱣ ᱞᱮᱱ ᱜᱮᱵᱚ ᱜᱟᱰᱟ ᱥᱮᱫ᱾ ᱛᱚ ᱵᱚᱭᱦᱟ ᱠᱚ, ᱥᱮᱴᱮᱨ ᱮᱱᱟ ᱵᱚᱱ ᱦᱟᱸᱜ ᱜᱟᱰᱟ ᱥᱮᱫ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱮᱱᱛᱮ ᱯᱩᱨᱟᱹ ᱜᱟᱰᱟ ᱵᱚ ᱥᱮᱴᱮᱨ ᱟᱠᱟᱱᱟ ᱵᱚ᱾ ᱟᱨ ᱱᱚᱱᱛᱮ ᱨᱮ ᱦᱚᱲ ᱠᱚ ᱢᱟᱱᱮ ᱫᱷᱤᱨᱤ ᱠᱚ ᱠᱩᱴᱟᱹᱢᱮᱜᱼᱟ ᱠᱚ, ᱱᱚᱜᱼᱚ ᱱᱚᱣᱟ ᱫᱷᱤᱨᱤ ᱠᱚ᱾ ᱟᱨ ᱚᱱᱟ ᱠᱚᱨᱮ ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱟᱨ ᱱᱚᱣᱟ ᱠᱚᱨᱮ ᱛᱩᱯᱩᱱ ᱠᱚ ᱦᱮᱡ ᱟᱠᱟᱱᱟ ᱱᱩᱠᱩ ᱵᱟᱹᱵᱩ ᱛᱟᱠᱚ ᱠᱚ᱾ ᱵᱟᱝ ᱵᱟᱹᱵᱩ, ᱨᱮᱭᱟᱲ ᱵᱩᱡᱷᱟᱹᱜ ᱠᱟᱱᱟ ᱥᱮ ᱵᱟᱝᱟ? ᱵᱟᱝ ᱨᱚᱲ ᱠᱟᱱ ᱜᱮᱭᱟ? ᱟᱨ ᱪᱟᱞᱟᱜ ᱠᱟᱱᱟᱞᱮ ᱱᱟᱜ ᱢᱟᱲᱟᱝ ᱥᱮᱫ, ᱞᱳᱠᱮᱥᱚᱱ ᱞᱮ ᱧᱮᱞᱮᱜᱼᱟ, ᱚᱠᱟ ᱞᱳᱠᱮᱥᱚᱱ ᱨᱮ ᱱᱟᱜ ᱟᱞᱮ ᱞᱮ ᱯᱤᱥᱴᱤᱭᱮᱜᱼᱟ᱾ ᱵᱟᱧᱪᱟ, ᱳ ᱵᱟᱧᱪᱟ, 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 ᱵᱟᱧᱪᱟ᱾ ᱟᱹᱰᱤ ᱵᱟᱹᱭ ᱵᱟᱹᱭ ᱛᱮ ᱯᱟᱨᱚᱢᱚᱜ ᱢᱮ᱾ ᱱᱚᱜᱼᱚ ᱱᱚᱝᱠᱟ ᱯᱩᱞᱚ ᱠᱚ ᱵᱮᱱᱟᱣ ᱟᱠᱟᱫ ᱢᱟᱫ ᱨᱮᱭᱟᱜ, ᱱᱚᱝᱠᱟᱛᱮ ᱢᱮᱨᱚᱢ ᱠᱚᱠᱚ ᱯᱟᱨᱚᱢ ᱵᱟᱲᱟᱭᱮᱫ ᱠᱚᱣᱟ ᱟᱨ ᱦᱚᱲ ᱠᱚᱦᱚᱸ ᱠᱚ ᱯᱟᱨᱚᱢ ᱵᱟᱲᱟᱜ ᱠᱟᱱᱟ᱾ ᱱᱩᱠᱩ ᱱᱚᱣᱟ ᱠᱚᱨᱮ ᱫᱷᱤᱨᱤ ᱠᱚ ᱠᱩᱴᱟᱹᱢᱮᱫ ᱛᱟᱦᱮᱸᱫ ᱟᱨ ᱠᱚ ᱡᱤᱨᱟᱹᱣ ᱵᱟᱲᱟ ᱟᱠᱟᱱᱟ ᱦᱚᱲ ᱠᱚ᱾ ᱱᱚᱜᱼᱚ ᱱᱚᱝᱠᱟ ᱠᱚ ᱫᱟᱞ ᱟᱠᱟᱫᱼᱟ ᱠᱚ ᱫᱷᱤᱨᱤ ᱠᱚ᱾ ᱛᱚ ᱟᱞᱮ ᱱᱟᱦᱟᱜ ᱞᱮ ᱪᱟᱞᱟᱜ ᱠᱟᱱᱟ ᱚᱱᱟ ᱢᱟᱲᱟᱝ ᱥᱮᱫ᱾ ᱛᱚ ᱚᱱᱛᱮ ᱨᱮ ᱱᱟᱦᱟᱜ ᱚᱠᱟ ᱴᱷᱮᱱ ᱵᱮᱥ ᱡᱟᱭᱜᱟ ᱞᱳᱠᱮᱥᱚᱱ ᱧᱟᱢᱚᱜ ᱠᱟᱱᱟ ᱥᱮ ᱵᱟᱝᱟ ᱱᱟᱦᱟᱜ, ᱯᱟᱱᱛᱮ ᱟᱹᱰᱤ ᱡᱳᱨᱥᱳᱨ ᱞᱮ ᱪᱷᱩᱴᱟᱹᱣ ᱟᱠᱟᱱ ᱜᱮᱭᱟ᱾ ᱛᱚ ᱵᱚᱭᱦᱟ ᱠᱚ, ᱥᱮᱴᱮᱨ ᱮᱱᱟᱞᱮ ᱢᱤᱫᱴᱟᱝ ᱫᱟᱨᱦᱟ, ᱟᱨ ᱱᱚᱰᱮ ᱢᱤᱫᱴᱟᱝ ᱦᱩᱰᱤᱧ ᱦᱩᱰᱤᱧ ᱪᱟᱹᱴᱤ ᱢᱮᱱᱟᱜᱼᱟ ᱱᱚᱜᱼᱚᱭ᱾ ᱟᱨ ᱱᱚᱰᱮ ᱱᱟᱦᱟᱜ ᱞᱮ ᱧᱮᱞ ᱵᱟᱲᱟ ᱡᱚᱜᱮᱜᱼᱟ ᱞᱮ ᱱᱚᱰᱮᱱᱟᱜ ᱡᱟᱭᱜᱟ ᱪᱮᱫ ᱞᱮᱠᱟᱱᱟ᱾ ᱚᱱᱠᱟ ᱯᱩᱨᱟᱹ ᱯᱮᱞᱮᱱ ᱵᱟᱹᱪᱩᱜ ᱟᱹᱱᱤᱡ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ ᱜᱟᱰᱟ, ᱯᱩᱨᱟᱹ ᱟᱹᱰᱤ ᱜᱟᱹᱦᱤᱨᱟ ᱱᱚᱰᱮ ᱫᱚ, ᱟᱹᱰᱤ ᱫᱟᱨᱦᱟ ᱜᱮᱭᱟ᱾ ᱪᱮᱫ ᱵᱤᱱ ᱞᱟᱹᱭᱮᱜᱼᱟ? ᱱᱩᱭ ᱯᱩᱨᱟᱹ ᱠᱚᱨᱚᱭ ᱠᱚ ᱥᱟᱵ ᱟᱠᱟᱫ ᱛᱟᱞᱮᱭᱟ᱾ ᱚᱠᱟ ᱴᱷᱮᱱ? ᱦᱚᱸ, ᱚᱸᱰᱮ ᱢᱟ ᱪᱟᱹᱴᱤ ᱪᱮᱛᱟᱱ ᱫᱩᱲᱩᱵ ᱟᱵᱚ ᱚᱠᱟ ᱴᱷᱮᱱ? ᱦᱩᱭᱩᱜ ᱜᱮᱛᱚ, ᱯᱞᱮᱱ ᱧᱚᱜ ᱜᱮ᱾ ᱯᱞᱮᱱ ᱧᱚᱜ ᱢᱟᱱᱮ ᱚᱸᱰᱮ ᱜᱮ ᱧᱮᱞᱚᱜ ᱠᱟᱱᱟ᱾ ᱚᱸᱰᱮ ᱜᱮ᱾ ᱛᱚ ᱵᱚᱭᱦᱟ ᱠᱚ, ᱱᱚᱜᱼᱚ ᱱᱚᱣᱟ ᱡᱟᱭᱜᱟ ᱱᱟᱦᱟᱜ ᱵᱚ ᱥᱤᱞᱮᱠᱥᱚᱱ ᱠᱮᱜᱼᱟ ᱵᱚ, ᱟᱨ ᱱᱚᱰᱮ ᱠᱟᱹᱴᱤᱡ ᱯᱷᱟᱨᱪᱟ ᱯᱷᱟᱹᱨᱪᱤ ᱧᱚᱜ ᱵᱩᱡᱷᱟᱹᱜ ᱠᱟᱱᱟ ᱟᱨ ᱯᱩᱨᱟᱹ ᱯᱞᱮᱱ ᱜᱮᱭᱟ᱾ ᱟᱨ ᱱᱚᱛᱮ ᱨᱮ ᱢᱮᱱᱟᱜᱼᱟ ᱜᱟᱰᱟ, ᱟᱨ ᱱᱚᱰᱮ ᱜᱮ ᱱᱟᱦᱟᱜ ᱟᱞᱮ ᱪᱚᱸᱫᱟ ᱵᱟᱲᱟᱭᱟᱞᱮ, ᱪᱚᱸᱫᱟ ᱵᱟᱥᱟᱝ ᱦᱩᱭᱩᱜᱼᱟ, ᱛᱟᱨᱯᱚᱨᱮ ᱱᱚᱰᱮ ᱜᱮ ᱱᱟᱦᱟᱜ ᱡᱚᱢ ᱦᱩᱭᱩᱜᱼᱟ᱾ ᱛᱚ ᱱᱤᱛᱚᱜ ᱱᱟᱦᱟᱜ ᱪᱩᱞᱦᱟᱹ ᱠᱚ ᱵᱮᱱᱟᱣ ᱫᱚᱨᱠᱟᱨᱚᱜ ᱠᱟᱱᱟ᱾ ᱵᱟᱭᱟ, ᱪᱚᱞᱚ, ᱫᱷᱤᱨᱤ ᱢᱟ ᱱᱚᱰᱮ ᱵᱟᱨᱭᱟ ᱢᱮᱱᱟᱜᱼᱟ, ᱦᱮᱸ? ᱦᱮᱸ, ᱪᱩᱞᱦᱟᱹ ᱚᱠᱟ ᱡᱟᱭᱜᱟ ᱨᱮᱵᱚ ᱵᱮᱱᱟᱣᱟ? ᱛᱚ ᱵᱚᱭᱦᱟ ᱠᱚ, ᱯᱷᱟᱭᱱᱟᱞᱤ ᱪᱩᱞᱦᱟᱹ ᱞᱮ ᱵᱮᱱᱟᱣ ᱦᱩᱭ ᱠᱮᱜᱼᱟ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱪᱩᱞᱦᱟᱹ ᱛᱤᱱᱟᱹᱝ ᱡᱷᱟᱠᱟᱥ ᱞᱮ ᱵᱮᱱᱟᱣ ᱠᱮᱜᱼᱟ᱾ ᱟᱨ ᱱᱤᱛᱚᱜ ᱫᱚ ᱱᱟᱦᱟᱜ ᱥᱟᱦᱟᱱ ᱠᱚ ᱢᱟ ᱱᱚᱜᱼᱚ ᱱᱟ ᱠᱚᱨᱮ ᱜᱮ ᱢᱮᱱᱟᱜᱼᱟ, ᱟᱹᱰᱤ ᱥᱩᱵᱤᱫᱷᱟ ᱜᱮᱭᱟ ᱱᱟᱦᱟᱜ, ᱵᱟ? ᱟᱨ ᱥᱩᱵᱤᱫᱷᱟ ᱧᱮᱞ ᱠᱟᱛᱮ ᱜᱮ ᱱᱟᱦᱟᱜ ᱞᱮ ᱦᱮᱡ ᱟᱠᱟᱱᱟᱞᱮ᱾ ᱟᱨ ᱱᱤᱱᱟᱹᱜ ᱥᱟᱦᱟᱱ ᱫᱚ ᱱᱟᱦᱟᱜ ᱱᱩᱭ ᱵᱟᱹᱵᱩ ᱛᱟᱵᱚ ᱡᱟᱣᱨᱟ ᱜᱚᱫ ᱠᱮᱫ ᱛᱟᱵᱚᱱᱟᱭ᱾ ᱟᱨ ᱥᱟᱦᱟᱱ ᱠᱚᱫᱚ ᱱᱟᱦᱟᱜ ᱟᱹᱰᱤ ᱥᱩᱵᱤᱫᱷᱟ ᱜᱮᱭᱟ᱾ ᱛᱚ ᱩᱱᱠᱩ ᱠᱚᱲᱟ ᱠᱚᱜᱮ ᱱᱟᱦᱟᱜ ᱛᱤᱱᱨᱮ ᱢᱟᱞ ᱟᱹᱜᱩ ᱠᱟᱛᱮ ᱠᱚ ᱦᱤᱡᱩᱜ ᱠᱟᱱᱟ ᱵᱟ, ᱟᱞᱮ ᱢᱟ ᱠᱷᱟᱹᱞᱤ ᱦᱮᱡ ᱠᱟᱛᱮ ᱪᱩᱞᱦᱟᱹ ᱜᱮᱞᱮ ᱵᱮᱱᱟᱣ ᱟᱠᱟᱫᱼᱟ, ᱪᱮᱫ ᱦᱚᱸ ᱫᱤᱭᱟᱥᱤᱞ ᱠᱚᱦᱚᱸ ᱵᱟᱞᱮ ᱟᱹᱜᱩ ᱟᱠᱟᱫᱼᱟ᱾ ᱛᱚ ᱩᱱᱠᱩ ᱞᱮ ᱛᱟᱺᱜᱤ ᱟᱠᱟᱫ ᱠᱚᱣᱟᱞᱮ ᱟᱨ ᱛᱤᱱᱨᱮ ᱠᱚ ᱦᱤᱡᱩᱜ ᱠᱟᱱᱟ ᱱᱟᱦᱟᱜ᱾ ᱛᱟᱨᱯᱚᱨᱮ ᱫᱟᱜ ᱦᱚᱸ ᱡᱚᱨᱚᱭᱮᱫ ᱛᱟᱵᱚᱱᱟ, ᱟᱞᱮ ᱞᱮ ᱵᱩᱡᱷᱟᱹᱣ ᱞᱮᱜᱼᱟ ᱯᱟᱞᱮ ᱵᱟᱭ ᱫᱟᱜᱟ ᱱᱟᱦᱟᱜ᱾ ᱟᱞᱮ ᱱᱚᱰᱮ ᱥᱮᱴᱮᱨ ᱠᱟᱛᱮ ᱢᱟ ᱫᱟᱜ ᱮ ᱡᱚᱨᱚᱜᱮᱜᱼᱟ᱾ ᱟᱨ ᱛᱚ ᱫᱮᱠᱷᱤᱵᱟ ᱯᱩᱨᱟᱹ ᱯᱷᱟᱫᱟ ᱨᱮᱜᱮ ᱢᱮᱱᱟᱜ ᱞᱮᱭᱟ᱾ ᱟᱨ ᱫᱮᱠᱷᱤᱵᱟ ᱫᱟᱜ ᱮ ᱛᱤᱱ ᱯᱚᱦᱚᱭᱮᱜᱼᱟᱭ ᱥᱮ ᱵᱟᱝᱟ ᱵᱟ᱾ ᱦᱳᱭ᱾ ᱛᱚ ᱵᱚᱭᱦᱟ ᱠᱚ, ᱟᱵᱚᱣᱟᱜ ᱢᱟᱞ ᱢᱮᱴᱮᱨᱤᱭᱟᱞ ᱦᱮᱡ ᱪᱟᱵᱟ ᱟᱠᱟᱱᱟ ᱟᱨ ᱱᱩᱠᱤᱱ ᱠᱤᱱ ᱦᱮᱡ ᱮᱱ ᱛᱟᱵᱚᱱᱟ᱾ ᱟᱨ ᱱᱩᱭ ᱢᱤᱫ ᱦᱚᱲ ᱫᱚ ᱟᱹᱰᱤ ᱡᱳᱨᱥᱳᱨ ᱤᱭᱟᱹ ᱪᱷᱩᱴᱟᱹᱣ ᱟᱠᱟᱱᱟ᱾ ᱪᱮᱫ? ᱦᱮᱸ, ᱯᱮᱸᱭᱟᱡᱽ ᱜᱮᱫ ᱪᱷᱩᱴᱟᱹᱣ ᱟᱠᱟᱱᱟ᱾ ᱟᱨ ᱢᱤᱫ ᱦᱚᱲ ᱫᱚ ᱦᱟᱱᱛᱮ ᱨᱮ ᱥᱟᱦᱟᱱ ᱠᱚ ᱧᱟᱢ ᱵᱟᱲᱟᱭᱮᱫ ᱛᱟᱵᱚᱱᱟ᱾ ᱟᱨ ᱱᱚᱜᱼᱚ ᱱᱚᱰᱮ ᱡᱤᱞ ᱱᱟᱦᱟᱜ ᱵᱚ ᱟᱹᱜᱩ ᱟᱠᱟᱫ ᱵᱚ, ᱫᱚᱦᱚ ᱟᱠᱟᱫ ᱵᱚ᱾ ᱟᱨ ᱱᱩᱠᱤᱱ ᱫᱚ ᱱᱟᱦᱟᱜ ᱠᱤᱱ ᱪᱟᱞᱟᱣ ᱟᱠᱟᱱ ᱛᱟᱵᱚᱱᱟ, ᱢᱚᱥᱞᱟ ᱨᱤᱫ ᱱᱟᱦᱟᱜ ᱠᱤᱱ ᱪᱟᱞᱟᱣ ᱟᱠᱟᱱᱟ ᱜᱟᱰᱟ ᱥᱮᱫ᱾ ᱤᱧ ᱫᱮᱠᱷᱟᱣ ᱟᱯᱮ ᱠᱟᱱᱟ ᱱᱟᱦᱟᱜ ᱚᱠᱟᱨᱮ ᱢᱚᱥᱞᱟ ᱠᱤᱱ ᱨᱤᱫᱮᱜᱼᱟ᱾ ᱛᱚ ᱵᱚᱭᱦᱟ ᱠᱚᱵᱚᱱ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱱᱚᱜᱼᱚᱭ ᱱᱚᱣᱟ ᱫᱷᱤᱨᱤ ᱨᱮᱵᱚ ᱠᱚᱴᱮᱡᱮᱜᱼᱟ ᱵᱚ᱾ ᱟᱨ ᱱᱚᱝᱠᱟᱱ ᱯᱮᱥᱴ ᱠᱚᱢᱟ ᱵᱟᱵᱚ ᱟᱹᱜᱩ ᱞᱮᱜᱼᱟ, ᱟᱨ ᱥᱮ ᱦᱮᱢᱵᱚᱥᱛᱟ ᱠᱚᱦᱚᱸ ᱵᱟᱵᱚ ᱟᱹᱜᱩ ᱟᱠᱟᱫ ᱵᱚ᱾ ᱟᱨ ᱱᱚᱣᱟ ᱫᱷᱤᱨᱤ ᱨᱮᱜᱮ ᱱᱟᱦᱟᱜ, ᱦᱳᱭ, ᱱᱚᱣᱟ ᱫᱷᱤᱨᱤ ᱨᱮᱜᱮ ᱱᱟᱦᱟᱜ ᱵᱚ ᱠᱚᱴᱮᱡᱮᱜᱼᱟ ᱵᱚ᱾ ᱚᱸᱰᱮ ᱫᱚᱦᱚ ᱠᱟᱜᱼᱟ, ᱱᱚᱰᱮ ᱵᱟᱹᱵᱩ ᱟᱹᱰᱤ ᱡᱳᱨᱥᱳᱨᱮ ᱪᱷᱩᱴᱟᱹᱣ ᱟᱠᱟᱱ ᱛᱟᱵᱚᱱᱟ᱾ ᱟᱨ ᱚᱱᱛᱮ ᱨᱮ ᱢᱤᱫ ᱦᱚᱲ ᱯᱷᱤᱥᱤᱝ ᱮ ᱦᱮᱡ ᱟᱠᱟᱱᱟ, ᱦᱟᱹᱠᱩᱭ ᱵᱟᱹᱲᱥᱤᱭᱮᱫ ᱠᱚᱣᱟ, ᱧᱮᱞ ᱫᱟᱲᱮᱭᱟᱭ ᱠᱟᱱ ᱛᱟᱵᱚᱱᱟ ᱯᱮ᱾ ᱟᱨ ᱦᱟᱹᱱᱤ ᱦᱟᱸᱰᱮ ᱢᱤᱫᱴᱮᱱ ᱠᱚᱴᱮᱡ ᱪᱷᱩᱴᱟᱹᱣ ᱠᱟᱱᱟ, ᱱᱟᱥᱮ ᱱᱟᱥᱮ ᱧᱮᱞᱚᱜ ᱠᱟᱱᱟ᱾ ᱤᱥ, ᱱᱚᱥᱴᱚ ᱜᱚᱫ ᱠᱮᱜᱼᱟ᱾ ᱡᱟᱦᱟᱱᱟᱜ, ᱱᱚᱣᱟ ᱡᱟᱦᱟᱱᱟᱜ, ᱢᱤᱫᱴᱮᱱ ᱪᱟᱞᱟᱣᱮᱱᱟ, ᱪᱟᱞᱟᱣᱮᱱᱟ᱾ ᱟᱨ ᱤᱱᱟᱹᱜ ᱫᱚ ᱛᱟᱦᱮᱱᱚᱜ᱾ ᱴᱷᱤᱠ ᱜᱮᱭᱟ᱾ ᱛᱚ ᱯᱷᱟᱭᱱᱟᱞᱤ ᱢᱚᱥᱞᱟ ᱠᱚᱥᱟ ᱟᱹᱰᱤ ᱡᱳᱨᱥᱳᱨ ᱪᱟᱹᱞᱩ ᱠᱟᱱᱟ ᱟᱨ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱢ ᱦᱚᱸ ᱵᱷᱤᱰᱤᱭᱳ ᱵᱮᱱᱟᱣ ᱠᱟᱛᱮ ᱨᱚᱲ ᱢᱤᱫ ᱚᱸᱰᱮ ᱮᱢ ᱢᱮ ᱵᱷᱚᱭᱮᱥ ᱠᱚ᱾ ᱢᱤᱫᱴᱟᱝ ᱟᱨ ᱯᱮ ᱧᱮᱞ ᱫᱟᱲᱮᱭᱟᱭ ᱠᱟᱱ ᱛᱟᱵᱚ᱾ ᱟᱨ ᱦᱟᱱᱟ ᱦᱟᱱᱠᱟ ᱛᱮᱞᱮ ᱦᱮᱡ ᱟᱠᱟᱱ ᱛᱟᱦᱮᱱ ᱟᱞᱮ ᱫᱚ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱡᱤᱞ ᱯᱩᱨᱟᱹ ᱠᱚᱥᱟ ᱦᱮᱡ ᱦᱩᱭ ᱜᱚᱫ ᱮᱱ ᱛᱟᱵᱚᱱᱟ ᱱᱟᱦᱟᱜ᱾ ᱟᱨ ᱠᱚᱲᱟ ᱠᱚᱠᱚ ᱪᱟᱞᱟᱣ ᱠᱟᱱᱟ ᱠᱚ ᱜᱟᱹᱫᱷᱤ, ᱢᱟᱱᱮ ᱛᱩᱯᱩᱱ ᱠᱚ ᱪᱟᱞᱟᱣ ᱠᱟᱱᱟ ᱠᱚ᱾ ᱟᱨ ᱵᱟᱹᱠᱤ ᱠᱚᱲᱟ ᱱᱟᱦᱟᱜ ᱟᱨ ᱛᱤᱱᱟᱹᱜ ᱜᱟᱱ ᱥᱟᱢᱟᱱ ᱥᱮ ᱵᱟᱞᱮ ᱟᱹᱜᱩ ᱦᱩᱭ ᱟᱠᱟᱫᱼᱟ, ᱛᱚ ᱚᱱᱟ ᱟᱹᱜᱩ ᱱᱟᱦᱟᱜ ᱠᱤᱱ ᱪᱟᱞᱟᱣ ᱠᱟᱱᱟ᱾ ᱟᱨ ᱤᱧ ᱦᱚᱸ ᱱᱟᱦᱟᱜ ᱱᱚᱣᱟ ᱠᱚ ᱠᱟᱹᱴᱤᱡ ᱦᱩᱭ ᱵᱟᱲᱟ ᱧᱚᱜ ᱠᱟᱛᱮ ᱱᱟᱦᱟᱜ ᱤᱧ ᱛᱩᱯᱩ ᱵᱟᱲᱟ ᱧᱚᱜᱚᱜᱼᱟ, ᱤᱱᱟᱹ ᱯᱚᱨᱮ ᱱᱟᱦᱟᱜ ᱡᱚᱢ ᱪᱟᱹᱞᱩᱜ ᱛᱟᱵᱚᱱᱟ᱾ ᱛᱚ ᱯᱷᱟᱭᱱᱟᱞᱤ ᱦᱩᱭᱮᱱ ᱛᱟᱵᱚᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱢᱟ ᱟᱬᱜᱚᱭ ᱛᱟᱵᱚᱱ ᱢᱮ᱾ ᱜᱟᱢᱪᱷᱟ ᱛᱮ ᱥᱟᱵ᱾ ᱫᱮ, ᱫᱮ, ᱜᱟᱢᱪᱷᱟ᱾ ᱱᱚᱛᱮ ᱢᱮᱭᱟ? ᱭᱟ, ᱱᱟᱹᱭ, ᱱᱟᱹᱭ, ᱚᱱᱟ᱾ ᱱᱚᱰᱮ, ᱱᱚᱣᱟ ᱤᱭᱟᱹ, ᱢᱟᱹᱨᱤᱪ ᱴᱷᱮᱱ᱾ ᱤᱭᱟᱹ, ᱤᱭᱟᱹ, ᱯᱩᱨᱟᱹ ᱤᱭᱟᱹ᱾ ᱵᱮᱥᱤ, ᱵᱮᱥᱤ, ᱮᱭ, ᱱᱚᱣᱟ ᱛᱤᱱᱟᱹᱜ ᱦᱚᱲᱟᱜ ᱱᱚᱣᱟ ᱨᱮ ᱟᱥᱟ ᱢᱮᱱᱟᱜᱼᱟ? ᱚᱪᱚᱜ ᱢᱮᱥᱮ ᱚᱱᱟ᱾ ᱪᱮᱫ ᱵᱚᱨᱵᱟᱫ ᱪᱟᱵᱟ ᱜᱚᱫ ᱠᱟᱢᱟ ᱠᱟᱢ᱾ ᱛᱤᱱᱟᱹᱜ ᱤᱫᱤ? ᱫᱟᱜ᱾ ᱫᱟᱜ ᱫᱚ ᱵᱟᱹᱴᱤ ᱢᱮᱱᱟᱜᱼᱟ? ᱨᱟᱥᱮ ᱫᱟᱜ ᱟᱞᱚᱢ ᱨᱟᱠᱟᱵ ᱩᱛᱟᱹᱨᱟ, ᱢᱟᱲᱟᱝ ᱠᱩᱴᱤ ᱠᱚᱜᱮ ᱨᱟᱠᱟᱵ᱾ ᱠᱷᱟᱹᱡᱟᱹᱲᱤ ᱢᱟ ᱫᱚᱦᱚᱭ ᱢᱮ, ᱥᱟᱛᱴᱤ ᱫᱚᱦᱚᱭ ᱢᱮ᱾ ᱵᱟᱝᱟ, ᱠᱷᱟᱹᱡᱟᱹᱲᱤ ᱫᱚ ᱯᱚᱨᱮ, ᱵᱟᱝᱠᱷᱟᱱ ᱫᱚ ᱵᱟᱝ ᱵᱩᱡᱷᱟᱹᱜᱼᱟ ᱱᱟᱦᱟᱜ, ᱵᱩᱡᱷᱟᱹᱣ᱾ ᱚᱦᱚ᱾ ᱟᱨ ᱢᱤᱫᱴᱟᱝ᱾ ᱵᱟᱥ᱾ ᱢᱟ, ᱚᱱᱠᱟᱛᱮ ᱫᱩᱲᱩᱵ ᱯᱮ ᱢᱟ᱾ ᱫᱩᱵ, ᱫᱩᱵ, ᱵᱟᱵᱟ, ᱫᱩᱵ᱾ ᱛᱚ ᱵᱚᱭᱦᱟ ᱠᱚ, ᱱᱤᱛᱚᱜ ᱫᱚ ᱱᱟᱦᱟᱜ ᱟᱹᱰᱤ ᱞᱩ ᱠᱚ ᱟᱹᱰᱤ ᱡᱳᱨᱥᱳᱨ ᱪᱟᱹᱞᱩ ᱟᱠᱟᱱᱟ᱾ ᱱᱤᱛᱚᱜ ᱫᱚ ᱱᱟᱦᱟᱜ ᱡᱚᱢ ᱪᱟᱹᱞᱩᱜᱼᱟ᱾ ᱟᱨ ᱠᱚᱲᱟ ᱠᱚ ᱯᱩᱨᱟᱹ ᱠᱚ ᱨᱮᱰᱤ ᱪᱟᱵᱟ ᱟᱠᱟᱱᱟ ᱟᱹᱨᱩᱵ ᱠᱟᱛᱮ᱾ ᱢᱟ ᱫᱩᱲᱩᱵ ᱛᱟᱵᱚᱱ ᱯᱮ᱾ ᱟᱨ ᱡᱚᱢ ᱫᱚ ᱱᱟᱦᱟᱜ ᱛᱟᱵᱚ ᱠᱷᱟᱹᱡᱟᱹᱲᱤ ᱥᱟᱞᱟᱜ ᱱᱟᱦᱟᱜ ᱵᱚ ᱡᱚᱢᱟ᱾ ᱫᱟᱠᱟ ᱠᱚᱢᱟ ᱵᱟᱵᱚ ᱵᱮᱱᱟᱣ ᱞᱮᱜᱼᱟ, ᱛᱚ ᱱᱚᱜᱼᱚ ᱱᱚᱣᱟ ᱱᱟᱦᱟᱜ ᱢᱤᱫᱴᱮᱱ ᱵᱚᱥᱛᱟ ᱟᱹᱜᱩ ᱠᱟᱛᱮ ᱵᱚ ᱦᱮᱡ ᱟᱠᱟᱱᱟ᱾ ᱟᱨ ᱢᱩᱲᱤ ᱢᱟᱝᱥᱚ ᱠᱟᱛᱮ ᱱᱟᱦᱟᱜ ᱵᱚ ᱴᱷᱩᱠᱟᱹᱣ ᱜᱚᱫ ᱠᱟᱜᱼᱟ᱾